ᱪᱟᱴᱱᱤᱭᱟ᱾ ᱡᱚᱦᱟᱨ, ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱯᱮ ᱧᱮᱞ ᱮᱫᱟ, ᱱᱤᱛᱚᱜ ᱫᱚ ᱢᱟᱱᱮ ᱛᱟᱨᱟᱥᱤᱧ ᱠᱟᱱᱟ, ᱟᱨ ᱤᱧ ᱢᱚᱱᱮ ᱠᱟᱹᱫᱟᱹᱧ ᱛᱟᱨᱟᱥᱤᱧ ᱠᱷᱚᱱᱟᱜ ᱜᱮ ᱵᱞᱚᱜ ᱤᱧ ᱥᱴᱟᱨᱴ ᱞᱟᱹᱜᱤᱫᱼᱟ᱾ ᱟᱨ ᱛᱮᱦᱮᱧ ᱢᱟ ᱟᱢ ᱫᱟᱫᱟ ᱢᱟ ᱵᱞᱚᱜ ᱵᱟᱭ ᱵᱮᱱᱟᱣ ᱮᱫᱟ, ᱮᱭ ᱠᱟᱨᱚᱱ ᱛᱮ ᱤᱧ ᱛᱮᱦᱮᱧᱤᱧ ᱵᱮᱱᱟᱣ ᱮᱫᱟ᱾ ᱟᱨ ᱪᱮᱫᱟᱜ ᱵᱟᱭ ᱵᱮᱱᱟᱣ ᱮᱫᱟ ᱦᱟᱸᱜ, ᱚᱱᱟ ᱫᱚᱧ ᱩᱫᱩᱜ ᱟᱯᱮᱭᱟ ᱦᱟᱸᱜ, ᱥᱮᱧ ᱠᱩᱞᱤ ᱟᱯᱮᱭᱟ, ᱟᱭᱟᱜ ᱢᱚᱪᱟ ᱛᱮᱜᱮ ᱟᱸᱡᱚᱢ ᱯᱮ ᱪᱮᱫᱟᱜ ᱛᱮᱦᱮᱧ ᱵᱞᱚᱜ ᱵᱟᱭ ᱵᱮᱱᱟᱣ ᱮᱫᱟ᱾ ᱦᱟᱯᱮ ᱠᱟᱹᱴᱤᱡ ᱤᱧ ᱱᱟᱹᱠᱤᱡ ᱞᱮᱱ ᱜᱮ, ᱛᱟᱨᱯᱚᱨᱮ ᱤᱱᱟᱹ ᱯᱚᱨᱮ ᱟᱯᱮ ᱥᱟᱛᱮ ᱟᱨᱤᱧ ᱧᱟᱯᱟᱢ ᱠᱟᱱᱟ᱾ ᱦᱮᱸ, ᱯᱮ ᱧᱮᱞ ᱮᱫᱟ, ᱟᱨ ᱱᱤᱛᱚᱜ ᱫᱚ ᱱᱟᱹᱠᱤᱡ ᱦᱩᱭ ᱟᱠᱟᱱ ᱛᱤᱧᱟ᱾ ᱟᱨ ᱢᱟᱱᱮ ᱛᱮᱦᱮᱧ ᱥᱮᱛᱟᱜ ᱠᱷᱚᱱᱟᱜ ᱜᱮ ᱵᱞᱚᱜ ᱤᱧ ᱵᱮᱱᱟᱣᱟ ᱢᱮᱱᱛᱮ ᱢᱚᱱᱮ ᱞᱮᱫ ᱛᱟᱦᱮᱸᱫ ᱤᱧ᱾ ᱟᱨ ᱢᱟᱱᱮ ᱛᱮᱦᱮᱧ ᱮᱛᱚ ᱵᱮᱥᱛᱚᱧ ᱛᱟᱦᱮᱸ ᱠᱟᱱᱟ, ᱪᱮᱫ ᱤᱧ ᱞᱟᱹᱭ ᱟᱯᱮᱭᱟ, ᱵᱞᱚᱜ ᱵᱟᱹᱧ ᱵᱮᱱᱟᱣ ᱫᱟᱲᱮ ᱠᱟᱣᱫᱟ᱾ ᱠᱟᱨᱚᱱ ᱛᱮᱦᱮᱧ ᱫᱚ ᱚᱠᱚᱭ ᱦᱚᱸ ᱚᱲᱟᱜ ᱨᱮ ᱵᱟᱹᱱᱩᱜ ᱠᱚ ᱛᱟᱞᱮᱭᱟ, ᱛᱚ ᱮᱭ ᱠᱟᱨᱚᱱ ᱛᱮ᱾ ᱟᱨ ᱫᱤᱫᱤ ᱛᱟᱹᱠᱤᱱ ᱦᱚᱸ ᱵᱟᱹᱱᱩᱜ ᱠᱤᱱᱟ, ᱢᱟᱱᱮ ᱵᱟᱹᱵᱩ ᱟᱹᱜᱩ ᱥᱮᱱ ᱟᱠᱟᱱᱟᱭ ᱢᱟᱨᱟᱝ ᱫᱤᱫᱤ ᱫᱚ, ᱯᱚᱨᱤᱠᱠᱷᱟ ᱪᱟᱵᱟᱭᱮᱱ ᱛᱟᱠᱚᱣᱟ ᱛᱚ, ᱮᱭ ᱠᱟᱨᱚᱱ ᱛᱮ ᱟᱹᱜᱩ ᱥᱮᱱ ᱟᱠᱟᱱᱟᱭ᱾ ᱟᱨ ᱯᱚᱨᱤᱠᱠᱷᱟ ᱪᱟᱵᱟ ᱠᱟᱱᱟ, ᱟᱫᱚ ᱪᱷᱩᱴᱤ ᱠᱚ ᱮᱢ ᱠᱟᱜ ᱠᱚᱣᱟ ᱡᱟᱹᱱᱤᱡ, ᱚᱱᱟ ᱠᱷᱟᱹᱛᱤᱨ ᱟᱹᱜᱩ ᱥᱮᱱ ᱟᱠᱟᱱᱟᱭ᱾ ᱛᱮᱦᱮᱧ ᱫᱚ ᱵᱟᱭ ᱦᱤᱡᱩᱜᱼᱟ ᱦᱟᱸᱜ ᱜᱟᱯᱟ, ᱚᱱᱟᱛᱮ ᱠᱚᱴᱷᱤᱱ ᱵᱮᱥᱛᱚ ᱢᱤᱱᱟᱹᱧᱟ᱾ ᱟᱨ ᱪᱮᱫ ᱠᱚᱧ ᱠᱟᱹᱢᱤ ᱠᱮᱫᱟ ᱩᱫᱩᱜ ᱟᱯᱮ ᱠᱟᱹᱱᱟᱹᱧ ᱦᱟᱸᱜ᱾ ᱪᱚᱞᱚ ᱛᱚᱵᱮ ᱠᱷᱟᱱ᱾ ᱟᱨ ᱧᱮᱞ ᱛᱟᱯᱮ ᱟᱨ ᱞᱟᱹᱰᱩ ᱢᱤᱫᱴᱮᱱ ᱫᱤᱫᱤ ᱛᱟᱹᱠᱤᱱ ᱠᱤᱱ ᱦᱮᱡ ᱠᱟᱱᱟ ᱟᱨ ᱞᱟᱹᱰᱩ ᱠᱤᱱ ᱟᱹᱜᱩ ᱛᱚᱨᱟ ᱠᱟᱫᱟ᱾ ᱢᱚᱱᱮ ᱛᱤᱧ ᱵᱚᱞᱚ ᱜᱤᱧ ᱠᱷᱟᱨᱟᱯ ᱵᱮᱥ, ᱟᱫᱚ ᱠᱮᱢᱮᱨᱟ ᱵᱟᱹᱧ ᱥᱟᱵ ᱫᱟᱲᱮᱭᱟᱜ ᱠᱟᱱᱟ, ᱚᱱᱟ ᱠᱷᱟᱹᱛᱤᱨ ᱥᱚᱢᱚᱥᱥᱟ᱾ ᱟᱫᱚ ᱵᱟᱹᱧ ᱤᱫᱤ ᱠᱟᱜ ᱯᱮᱭᱟ, ᱞᱟᱹᱰᱩ ᱦᱚᱸᱞᱤᱧ ᱩᱫᱩᱜ ᱟᱯᱮ ᱠᱟᱱᱟ᱾ ᱱᱚᱜᱼᱚᱭ ᱦᱩᱰᱤᱧ ᱵᱟᱠᱷᱨᱟ ᱡᱚᱢ ᱞᱟᱹᱜᱤᱫ ᱦᱚᱨᱚᱵᱚᱨᱚ ᱪᱟᱵᱟᱜ ᱠᱟᱱᱟ᱾ ᱢᱟᱢᱟ᱾ ᱱᱚᱜᱼᱚᱭ ᱯᱮ ᱧᱮᱞ ᱮᱫᱟ, ᱱᱤᱛᱚᱜ ᱫᱚ ᱚᱱᱟ ᱯᱷᱩᱞ ᱠᱚᱯᱤᱧ ᱜᱮᱫ ᱮᱫᱟ, ᱫᱟᱠᱟᱧ ᱪᱚᱸᱫᱟ ᱠᱟᱫᱟ, ᱚᱱᱟ ᱱᱚᱛᱮ ᱫᱟᱠᱟ ᱤᱥᱤᱱᱚᱜ ᱠᱟᱱᱟ᱾ ᱟᱨ ᱩᱱᱠᱤᱱ ᱢᱟ ᱛᱟᱹᱠᱤᱱ ᱫᱚ ᱠᱚᱢᱞᱟ ᱞᱮᱵᱩ ᱠᱤᱱ ᱡᱚᱢ ᱮᱫᱟ ᱱᱤᱛᱚᱜ ᱛᱟᱨᱟᱥᱤᱧ᱾ ᱵᱟᱵᱟ ᱨᱮ, ᱱᱚᱛᱮ ᱠᱚᱭᱚᱜ ᱢᱮᱥᱮ, ᱪᱮᱫ ᱡᱚᱢ ᱫᱟ ᱩᱫᱩᱜ ᱟᱠᱚᱢ ᱠᱟᱹᱴᱤᱡ᱾ ᱯᱟᱠᱟ ᱵᱤᱞᱤ᱾ ᱱᱚᱜᱼᱚᱭ ᱱᱤᱛᱚᱜ ᱫᱚ ᱠᱚᱯᱤ ᱜᱮᱫ ᱦᱩᱭᱩᱜ ᱠᱟᱱᱟ ᱟᱨ ᱱᱚᱣᱟ ᱜᱮᱞᱮ ᱩᱛᱩᱭᱟ᱾ ᱛᱮᱦᱮᱧ ᱫᱚ ᱦᱟᱸᱜ ᱨᱟᱥᱮ ᱦᱩᱭᱩᱜᱼᱟ, ᱟᱹᱞᱩ ᱟᱨ ᱠᱚᱯᱤ᱾ ᱟᱨ ᱛᱮᱦᱮᱧ ᱫᱚ ᱱᱚᱣᱟ ᱜᱮ ᱩᱛᱩ ᱦᱩᱭᱩᱜ ᱞᱟᱹᱜᱤᱫᱼᱟ᱾ ᱱᱚᱜᱼᱚᱭ ᱯᱮ ᱧᱮᱞᱟ ᱛᱚ᱾ ᱟᱨ ᱴᱚᱢᱮᱴᱳ ᱨᱮ ᱪᱟᱴᱱᱤᱭᱟ᱾ ᱴᱷᱤᱠ ᱜᱮᱭᱟ ᱛᱚ? ᱦᱮᱸ, ᱴᱷᱤᱠ ᱜᱮᱭᱟ᱾ ᱚᱱᱟ ᱫᱚ ᱞᱚᱞᱚ ᱫᱟᱜ ᱠᱟᱱᱟ, ᱵᱟᱹᱴᱤ ᱨᱤᱧ ᱫᱚᱦᱚ ᱠᱟᱫᱟ, ᱚᱱᱟ ᱫᱚ ᱞᱚᱞᱚ ᱫᱟᱜ ᱠᱟᱱᱟ᱾ ᱛᱤᱡᱩ ᱠᱚ ᱢᱮᱱᱟᱜ ᱠᱚ ᱠᱷᱟᱱ ᱧᱩᱨᱩᱜ ᱟᱠᱚ ᱞᱟᱛᱟᱨ ᱨᱮ, ᱚᱱᱟ ᱠᱷᱟᱹᱛᱤᱨ ᱞᱚᱞᱚ ᱫᱟᱜ ᱨᱮ ᱡᱚᱵᱮ ᱦᱩᱭᱩᱜ ᱠᱟᱱᱟ᱾ ᱦᱚᱸᱜᱼᱚᱭ ᱯᱮ ᱧᱮᱞ ᱫᱟ, ᱟᱨ ᱱᱤᱛᱚᱜ ᱫᱚᱧ ᱡᱚᱜ ᱞᱟᱹᱜᱤᱫ᱾ ᱦᱚᱸᱜᱼᱚᱭ ᱞᱮᱠᱟ ᱡᱚᱱᱚᱜ, ᱚᱱᱟ ᱠᱚ ᱫᱚᱢᱮ ᱥᱟᱠᱟᱢ ᱠᱚ ᱧᱩᱨᱩ ᱠᱟᱱᱟ᱾ ᱧᱮᱞ ᱞᱮᱯᱮ, ᱤᱧ ᱵᱤᱴᱤ ᱜᱮᱰᱮ ᱟᱹᱜᱩᱭ ᱠᱟᱱᱟ, ᱵᱟᱭ ᱠᱟᱱᱟ ᱱᱤᱛ ᱨᱮᱜᱮ᱾ ᱟᱨ ᱪᱮᱫ ᱤᱧ ᱞᱟᱹᱭᱮᱫ ᱛᱟᱦᱮᱸᱜᱼᱟ? ᱚ, ᱛᱮᱦᱮᱧ ᱪᱮᱫ ᱤᱧ ᱠᱟᱹᱢᱤᱭᱮᱫ ᱛᱟᱦᱮᱸᱜᱼᱟ, ᱩᱫᱩᱜ ᱟᱯᱮ ᱠᱟᱹᱱᱟᱹᱧ ᱦᱟᱸᱜ᱾ ᱵᱟᱝ ᱧᱮᱞᱚᱜ ᱠᱟᱱᱟ᱾ ᱦᱚᱸᱜᱼᱚᱭ ᱯᱮ ᱧᱮᱞ ᱫᱟ, ᱚᱱᱟ ᱪᱩᱞᱦᱟᱹ ᱵᱮᱱᱟᱣ ᱦᱩᱭᱩᱜ ᱠᱟᱱ ᱛᱟᱦᱮᱸᱫ, ᱤᱧ ᱟᱨ ᱢᱟ ᱞᱤᱧ ᱵᱮᱱᱟᱣᱮᱫ ᱛᱟᱦᱮᱸᱫ, ᱟᱨ ᱚᱱᱟ ᱫᱷᱟᱨᱮ ᱠᱟᱹᱴᱤᱡ ᱤᱧ ᱜᱩᱨᱤᱡ ᱥᱟᱯᱷᱟ ᱠᱟᱫᱟ᱾ ᱢᱟᱱᱮ ᱦᱳᱲᱳ ᱞᱮ ᱟᱹᱜᱩᱭ ᱞᱟᱹᱜᱤᱫ, ᱛᱚ ᱮᱭ ᱠᱟᱨᱚᱱ ᱛᱮ ᱚᱱᱟ ᱠᱷᱟᱹᱛᱤᱨ ᱯᱨᱚᱪᱩᱨ ᱵᱮᱥᱛᱚᱧ ᱛᱟᱦᱮᱸ ᱠᱟᱱᱟ, ᱟᱨ ᱛᱮᱦᱮᱧ ᱥᱮᱛᱟᱜ ᱨᱮ ᱵᱷᱤᱰᱤᱭᱳ ᱵᱟᱹᱧ ᱵᱮᱱᱟᱣ ᱫᱟᱲᱮ ᱠᱟᱣᱫᱟ᱾ ᱟᱨ ᱦᱚᱸᱜᱼᱚᱭ ᱱᱚᱣᱟ ᱠᱚᱨᱮ ᱠᱟᱹᱴᱤᱡ ᱤᱧ ᱡᱚᱜ ᱥᱟᱯᱷᱟᱭ ᱞᱟᱹᱜᱤᱫ, ᱟᱨ ᱫᱚᱢᱮ ᱥᱟᱠᱟᱢ ᱠᱚ ᱧᱩᱨᱩ ᱟᱠᱟᱱᱟ, ᱟᱨ ᱛᱮᱦᱮᱧ ᱫᱚ ᱮᱠᱞᱟ ᱜᱮ ᱢᱤᱱᱟᱹᱧᱟ, ᱛᱚ ᱚᱱᱟᱛᱮ ᱠᱟᱹᱴᱤᱡ ᱵᱮᱥᱤ ᱧᱚᱜ ᱠᱟᱹᱢᱤ ᱦᱩᱭᱩᱜ ᱠᱟᱱ ᱛᱤᱧᱟᱹ᱾ ᱟᱨ ᱤᱧᱟᱹᱜ ᱴᱟᱭᱤᱢ ᱵᱟᱹᱧ ᱮᱢ ᱫᱟᱲᱮᱭᱟᱜ ᱠᱟᱱᱟ᱾ ᱪᱮᱥᱴᱟᱭᱟᱹᱧ ᱛᱤᱱᱟᱹᱜ ᱟᱯᱮ ᱵᱷᱤᱰᱤᱭᱳ ᱵᱮᱱᱟᱣ ᱠᱟᱛᱮ ᱤᱧ ᱩᱫᱩᱜ ᱟᱯᱮ ᱠᱟᱱᱟ᱾ ᱱᱚᱝᱠᱟ ᱨᱮᱜᱮᱧ, ᱱᱚᱝᱠᱟ ᱨᱮᱜᱮᱧ᱾ ᱟᱯᱮ ᱧᱮᱞ ᱫᱟ, ᱱᱤᱛᱚᱜ ᱫᱟᱠᱟ ᱤᱥᱤᱱ ᱠᱟᱱᱟ᱾ ᱫᱟᱠᱟ ᱤᱥᱤᱱ ᱦᱩᱭᱩᱜᱼᱟ᱾ ᱫᱚ ᱵᱮᱞᱮ ᱠᱟᱱᱟ᱾ ᱠᱚᱯᱤ ᱥᱟᱛᱮ ᱞᱮ ᱩᱛᱩ ᱞᱟᱹᱜᱤᱫᱼᱟ, ᱯᱷᱩᱞ ᱠᱚᱯᱤ ᱥᱟᱛᱮ ᱞᱮ ᱩᱛᱩ ᱞᱟᱹᱜᱤᱫᱼᱟ᱾ ᱫᱟᱠᱟ ᱤᱥᱤᱱ ᱠᱟᱱᱟ ᱛᱚ, ᱫᱟᱠᱟ ᱤᱥᱤᱱ ᱦᱩᱭ ᱞᱮᱱ ᱜᱮ᱾ ᱟᱨ ᱧᱮᱞᱟᱯᱮ, ᱟᱞᱮ ᱫᱚ ᱯᱤᱸᱰᱟᱹ ᱠᱷᱚᱱᱟᱜ ᱫᱟᱠᱟ ᱤᱥᱤᱱ ᱜᱮᱭᱟ᱾ ᱟᱨ ᱫᱟᱠᱟ ᱤᱥᱤᱱᱤᱭᱟᱜ ᱫᱚ ᱛᱟᱦᱮᱸ ᱞᱮᱱ ᱛᱟᱞᱮᱭᱟ, ᱨᱟᱹᱯᱩᱫ ᱠᱟᱱ ᱛᱟᱞᱮᱭᱟ᱾ ᱱᱚᱣᱟ ᱫᱷᱟᱨᱮ ᱨᱮᱱᱟᱜ ᱚᱲᱟᱜ ᱞᱮ ᱵᱮᱱᱟᱣ ᱠᱮᱫᱟ ᱛᱚ ᱩᱱ ᱟᱨᱠᱤ, ᱚᱱᱟ ᱠᱷᱟᱹᱛᱤᱨ ᱯᱤᱸᱰᱟᱹ ᱠᱷᱚᱱᱟᱜ ᱫᱟᱠᱟ ᱥᱟᱹᱱᱤ ᱦᱩᱭᱩᱜ ᱠᱟᱱᱟ᱾ ᱟᱨ ᱟᱯᱮ ᱥᱮᱫ ᱫᱚ ᱪᱮᱫ ᱨᱮᱯᱮ ᱪᱷᱟᱹᱱᱤᱭᱟ ᱦᱟᱸᱜ? ᱟᱞᱮ ᱫᱚ ᱯᱤᱸᱰᱟᱹ ᱠᱷᱚᱱᱟᱜ ᱜᱮ ᱫᱟᱠᱟ ᱞᱮ ᱪᱷᱟᱹᱱᱤ ᱜᱮᱭᱟ᱾ ᱦᱟᱱᱟ ᱫᱷᱟᱣ ᱫᱚ ᱡᱚᱢ ᱵᱟᱫᱽᱨᱟ ᱠᱟᱫᱟ ᱠᱚ, ᱫᱚᱢᱮ ᱛᱤᱡᱩ᱾ ᱟᱨ ᱤᱭᱟᱹ ᱦᱚᱯᱚᱱ ᱢᱟᱹᱭ ᱞᱟᱹᱭᱫᱟ, "ᱮ ᱫᱤᱫᱤ, ᱛᱤᱡᱩ ᱫᱚᱢᱮ ᱦᱮᱱᱟᱜ ᱠᱚᱫᱚ ᱱᱩᱠᱩ, ᱢᱟᱥᱮ ᱦᱮᱸᱫᱮ ᱜᱮ᱾ ᱚᱱᱟ ᱠᱚᱴᱟ ᱜᱤᱰᱤ ᱠᱚᱢ, ᱵᱟᱪᱷᱟᱣ ᱢᱮ, ᱵᱟᱪᱷᱟᱣ ᱵᱟᱪᱷᱟᱣ ᱠᱚᱢ᱾" ᱚᱱᱟ ᱫᱚ ᱥᱤᱵᱤᱞᱟ, ᱟᱹᱰᱤ ᱪᱮᱦᱨᱟ ᱠᱩᱪᱤ ᱠᱩᱪᱤ ᱵᱩᱡᱷᱟᱹᱜᱼᱟ᱾ ᱟᱨ ᱯᱮ ᱧᱮᱞ ᱮᱫᱟ, ᱱᱤᱛᱚᱜ ᱫᱚ ᱥᱮᱛᱟᱜ ᱨᱮᱱᱟᱜ, ᱥᱮᱛᱟᱜ ᱞᱮ ᱤᱥᱤᱱ ᱞᱮᱫᱟ, ᱛᱚ ᱚᱱᱟ ᱠᱷᱟᱹᱛᱤᱨ ᱟᱫᱚ ᱱᱤᱛᱚᱜ ᱜᱷᱟᱥᱟᱣ ᱦᱩᱭᱩᱜ ᱠᱟᱱᱟ᱾ ᱟᱨ ᱟᱹᱭᱩᱵ ᱤᱥᱤᱱ ᱠᱚᱨᱮᱱᱟᱜ ᱠᱚ ᱴᱩᱠᱩᱡ ᱫᱚ ᱛᱟᱦᱮᱱ ᱛᱟᱞᱮ ᱜᱮᱭᱟ ᱟᱨᱠᱤ᱾ ᱟᱨ ᱚᱱᱟ ᱠᱷᱟᱹᱛᱤᱨ ᱫᱟᱠᱟᱧ ᱪᱚᱸᱫᱟ ᱟᱠᱟᱫᱟ᱾ ᱟᱨ ᱚᱱᱟ ᱫᱚ ᱥᱮᱛᱟᱜ ᱨᱮᱱᱟᱜ ᱠᱟᱱᱟ ᱛᱚ, ᱜᱷᱟᱥᱟᱣ ᱜᱮ ᱚᱱᱟ ᱫᱷᱟᱨᱮ ᱟᱨᱚ ᱢᱮᱱᱟᱜ ᱜᱮᱭᱟ ᱜᱷᱟᱥᱟᱣ ᱵᱟᱹᱠᱤ᱾ ᱟᱨ ᱢᱟ ᱛᱟᱹᱠᱤᱱᱟᱜ ᱟᱲᱟᱜ ᱠᱤᱱ ᱥᱟᱞᱟᱭᱫᱟ, ᱚᱱᱟ ᱵᱷᱟᱹᱡᱤ ᱦᱩᱭᱩᱜ ᱞᱟᱹᱜᱤᱫᱼᱟ᱾ ᱚᱱᱟ ᱜᱷᱟᱥᱟᱣ ᱦᱩᱭ ᱞᱮᱱᱠᱷᱟᱱ ᱜᱮ ᱟᱨ ᱢᱚᱥᱞᱟ ᱠᱚᱧ ᱵᱟᱴᱟᱣᱟ ᱩᱛᱩ ᱞᱟᱹᱜᱤᱫ᱾ ᱟᱨ ᱯᱮ ᱧᱮᱞ ᱮᱫᱟ, ᱱᱤᱛᱚᱜ ᱫᱚ ᱤᱧ ᱟᱨ ᱤᱧ ᱢᱟ ᱨᱚᱥᱩᱱ ᱠᱚᱞᱤᱧ ᱩᱨ ᱮᱫᱟ ᱩᱛᱩ ᱪᱚᱸᱫᱟ ᱞᱟᱹᱜᱤᱫ, ᱟᱨ ᱤᱧ ᱢᱟ ᱫᱚ ᱟᱹᱞᱩ ᱩᱨ ᱮᱫᱟᱭ᱾ ᱚᱱᱟ ᱫᱚ ᱠᱚᱯᱤ ᱟᱨ ᱰᱤᱢ ᱟᱹᱞᱩ ᱨᱟᱥᱮ ᱦᱩᱭᱩᱜ ᱞᱟᱹᱜᱤᱫᱼᱟ ᱟᱨᱠᱤ, ᱜᱮᱫ ᱦᱩᱭᱩᱜ ᱠᱟᱱᱟ᱾ ᱟᱨ ᱯᱮ ᱧᱮᱞ ᱮᱫᱟ, ᱤᱧ ᱫᱚ ᱨᱚᱥᱩᱱ ᱠᱚᱧ ᱪᱷᱟᱲᱟᱣᱟ᱾ ᱟᱞᱮ ᱧᱮᱞ ᱫᱟᱯᱮ ᱟᱲᱟᱜ ᱵᱷᱟᱹᱡᱤ ᱦᱩᱭ ᱤᱫᱤᱜ ᱠᱟᱱ ᱛᱟᱞᱮᱭᱟ᱾ ᱡᱤᱨᱟᱹ ᱠᱚ ᱯᱟᱸᱪᱯᱷᱚᱲᱚᱱ᱾ ᱫᱟᱜ ᱟᱲᱟᱜ ᱵᱷᱟᱹᱡᱤ ᱦᱩᱭ ᱤᱫᱤᱜ ᱠᱟᱱ ᱛᱟᱞᱮᱭᱟ᱾ ᱟᱨ ᱤᱧ ᱢᱟ ᱵᱩᱞᱩᱝ ᱮᱢᱟᱜ ᱠᱟᱱᱟᱭ᱾ ᱟᱨ ᱛᱤ ᱟᱞᱮ ᱧᱮᱞ ᱯᱮ ᱚᱱᱟ ᱫᱷᱟᱨᱮ ᱵᱮᱞᱮ ᱫᱚ ᱩᱨ ᱜᱤᱰᱤ ᱠᱟᱱᱟ᱾ ᱤᱧ ᱫᱤᱫᱤ ᱫᱚ ᱥᱮᱸᱜᱮᱞ ᱡᱩᱞᱟᱜ ᱠᱟᱱᱟᱭ᱾ ᱵᱟᱹᱫᱽ ᱠᱷᱚᱱ ᱫᱚ ᱦᱤᱡᱩᱜ ᱤᱧ ᱧᱮᱞ ᱠᱮᱫ ᱠᱤᱱᱟ᱾ ᱟᱯᱮ ᱢᱟᱴᱷ ᱢᱮᱱᱟᱜ ᱛᱟᱞᱮᱭᱟ᱾ ᱦᱳᱭ, ᱱᱤᱛᱚᱜ ᱫᱚ ᱩᱛᱩ ᱢᱟ ᱪᱚᱸᱫᱟ ᱟᱠᱟᱫᱟ, ᱚᱱᱮ ᱧᱮᱞ ᱫᱟᱯᱮ᱾ ᱟᱨ ᱦᱳᱭ ᱦᱤᱡᱩᱜ ᱠᱟᱱᱟ, ᱟᱨ ᱠᱤᱪᱷᱩ ᱜᱷᱟᱹᱲᱤᱡ ᱠᱷᱟᱱ ᱜᱮ ᱦᱟᱸᱜ ᱦᱩᱭᱩᱜᱼᱟ᱾ ᱫᱟᱜ ᱫᱩᱞᱟᱜ ᱠᱷᱟᱱ ᱜᱮ ᱦᱩᱭᱩᱜᱼᱟ, ᱦᱮᱰᱮᱡ ᱵᱟᱲᱟ ᱠᱟᱛᱮ᱾ ᱟᱲᱟᱜ ᱵᱷᱟᱹᱡᱤ ᱫᱚ ᱦᱩᱭ ᱟᱠᱟᱱ ᱛᱟᱞᱮᱭᱟ᱾ ᱟᱨ ᱩᱱ ᱧᱮᱞ ᱠᱟᱱᱟ ᱯᱮ, ᱚᱠᱚᱭ ᱦᱤᱡᱩᱜ ᱠᱟᱱᱟ, ᱫᱤᱠᱩ ᱠᱟᱹᱴᱤᱡ ᱠᱚ ᱟᱡ ᱜᱮ᱾ ᱚᱠᱟᱨᱮᱢ ᱪᱟᱞᱟᱣ ᱞᱮᱱᱟ? ᱦᱮᱸ, ᱫᱟᱜ ᱟᱹᱜᱩᱧ ᱪᱟᱞᱟᱣ ᱞᱮᱱᱟ᱾ ᱱᱚᱜᱼᱚᱭ ᱱᱤᱛᱚᱜ ᱯᱮ ᱧᱮᱞᱤᱧ ᱠᱟᱱᱟ, ᱟᱨ ᱡᱚᱛᱚᱱᱟᱜ ᱠᱟᱹᱢᱤ ᱥᱟᱹᱛ ᱠᱟᱹᱫᱤᱧ, ᱯᱩᱨᱟᱹ ᱟᱹᱭᱩᱵ ᱩᱛᱟᱹᱨ ᱟᱠᱟᱱᱟ᱾ ᱟᱵᱟᱨᱮ ᱫᱮᱠᱷᱤ ᱥᱮ ᱛᱤᱱᱟᱹᱜ ᱵᱟᱡᱟᱜ ᱠᱟᱱᱟ, ᱢᱟᱱᱮ 5:30᱾ ᱟᱨ 5ᱴᱟ ᱠᱷᱟᱱ ᱜᱮ ᱧᱩᱛᱚᱜ ᱠᱟᱱᱟ, ᱢᱟᱱᱮ ᱡᱚᱛᱚ ᱠᱟᱹᱢᱤ ᱮᱠᱞᱟ ᱛᱤᱧ ᱥᱟᱹᱛ ᱦᱩᱭ ᱠᱟᱫᱟ ᱛᱚ, ᱚᱱᱟ ᱠᱷᱟᱹᱛᱤᱨ ᱰᱮᱨᱤ ᱠᱟᱱ ᱛᱤᱧᱟᱹ, ᱧᱮᱞᱮᱫ ᱜᱮᱭᱟ ᱯᱮ᱾ ᱟᱨ ᱱᱤᱛᱚᱜ ᱫᱚ ᱮᱱᱟᱝ ᱤᱧ ᱞᱟᱹᱭ ᱞᱮᱫᱼᱟ ᱡᱮ ᱟᱢ ᱫᱟᱫᱟ ᱥᱟᱶᱛᱮᱧ ᱨᱚᱲ ᱦᱚᱪᱚ ᱯᱮᱭᱟ, ᱪᱮᱫ ᱠᱷᱟᱹᱛᱤᱨ ᱛᱮᱦᱮᱧ ᱵᱷᱤᱰᱤᱭᱳ ᱵᱟᱭ ᱵᱮᱱᱟᱣ ᱮᱫᱟᱭ, ᱚᱱᱟᱜᱮ᱾ ᱪᱚᱞᱚ ᱛᱚᱵᱮ ᱠᱷᱟᱱ, ᱢᱟᱨᱥᱟᱞ ᱜᱮ ᱧᱮᱞᱚᱜ ᱠᱟᱱᱟ᱾ ᱱᱚᱜᱼᱚᱭ ᱦᱮᱡ ᱦᱩᱭ ᱠᱟᱱᱟ, ᱱᱚᱸᱰᱮ ᱠᱤᱱ ᱜᱤᱛᱤᱡ ᱠᱟᱱᱟ ᱠᱤᱱ, ᱦᱩᱰᱤᱧ ᱵᱟᱵᱟ ᱟᱨ ᱟᱡ ᱵᱟᱵᱟ ᱠᱤᱱ ᱜᱤᱛᱤᱡ ᱠᱟᱱᱟ ᱠᱤᱱ᱾ ᱟᱪᱪᱷᱟ, ᱦᱚᱦᱚᱣᱟᱭ ᱠᱟᱹᱱᱟᱹᱧ, ᱫᱮᱠᱷᱤ ᱞᱟᱹᱭ ᱟᱯᱮᱭᱟᱭ ᱪᱮᱫ ᱠᱷᱟᱹᱛᱤᱨ ᱛᱮ ᱵᱷᱤᱰᱤᱭᱳ ᱵᱟᱭ ᱵᱮᱱᱟᱣ ᱮᱫᱟ᱾ ᱚᱱᱟ ᱠᱷᱟᱹᱛᱤᱨ ᱤᱧ ᱜᱮ ᱵᱮᱱᱟᱣ ᱦᱩᱭ ᱠᱟᱱ ᱛᱤᱧᱟᱹ᱾ ᱟᱨ ᱛᱮᱦᱮᱧ ᱪᱮᱫᱟᱜ ᱵᱷᱤᱰᱤᱭᱳ ᱵᱟᱢ ᱵᱮᱱᱟᱣ ᱠᱟᱫᱟ, ᱪᱮᱫ ᱮᱢ ᱞᱟᱹᱭ ᱟᱠᱚ ᱞᱟᱹᱜᱤᱫ ᱫᱚ? ᱚᱱᱟ ᱠᱟᱹᱴᱤᱡ ᱵᱮᱨᱮᱫ ᱧᱚᱜ ᱞᱮᱱ ᱢᱮ᱾ ᱪᱮᱫ? ᱪᱮᱫ ᱵᱷᱤᱰᱤᱭᱳ ᱪᱮᱫᱟᱜ ᱵᱟᱢ ᱵᱮᱱᱟᱣ ᱠᱟᱫᱟ? ᱦᱚᱸ᱾ ᱦᱳᱭ᱾ ᱠᱚᱴᱷᱤᱱᱮᱢ ᱯᱚᱴᱚᱢ ᱠᱟᱱᱟ, ᱫᱚᱢᱮ ᱨᱟᱵᱟᱝ ᱮᱫ ᱢᱮᱭᱟ ᱥᱮ ᱪᱮᱫ? ᱨᱟᱵᱟᱝ ᱠᱟᱱᱟ᱾ ᱤᱧ ᱵᱟᱝ ᱨᱟᱵᱟᱝ᱾ ᱡᱚᱦᱟᱨ ᱜᱮ ᱥᱟᱱᱟᱢ ᱠᱚᱜᱮ᱾ ᱟᱨ ᱪᱮᱫ ᱯᱮ ᱞᱟᱹᱭᱟ, ᱛᱮᱦᱮᱧ ᱵᱷᱤᱰᱤᱭᱳ ᱪᱟᱜ ᱵᱟᱝ ᱵᱮᱱᱟᱣ ᱦᱩᱭ ᱠᱟᱱᱟ᱾ ᱟᱨ ᱦᱚᱞᱟ ᱵᱚᱞ ᱠᱷᱮᱞ ᱧᱮᱞ ᱪᱟᱞᱟᱣ ᱦᱩᱭ ᱞᱮᱱᱟ᱾ ᱟᱨ ᱵᱚᱞ ᱠᱷᱮᱞ ᱢᱟᱱᱮ ᱟᱹᱭᱩᱵ ᱠᱟᱛᱮ ᱨᱩᱣᱟᱹᱲ ᱦᱩᱭᱱᱟ ᱛᱚ, ᱢᱟᱱᱮ ᱟᱨ ᱠᱩᱣᱟᱹᱥᱟ ᱧᱚᱜ ᱞᱮᱜᱼᱟᱭ, ᱢᱟᱱᱮ ᱡᱟᱫᱟ ᱧᱚᱜ ᱜᱮ᱾ ᱟᱫᱚ ᱚᱱᱟ ᱠᱷᱟᱹᱛᱤᱨ ᱜᱮ ᱴᱷᱟᱱᱰᱟ ᱠᱟᱹᱴᱤᱡ ᱞᱟᱜᱟᱣ ᱠᱟᱣᱫᱤᱧᱟ, ᱦᱮᱸ ᱥᱮ᱾ ᱟᱨ ᱢᱟᱫᱟ ᱛᱮ ᱮᱛᱚ ᱠᱷᱟᱨᱟᱯ ᱵᱩᱡᱷᱟᱹᱜ ᱠᱟᱱᱟ, ᱟᱹᱰᱤ ᱠᱷᱟᱨᱟᱯ ᱵᱩᱡᱷᱟᱹᱜ ᱠᱟᱱᱟ᱾ ᱱᱚᱣᱟ ᱢᱩ ᱠᱚ ᱪᱩᱴᱟᱹ ᱪᱟᱵᱟ ᱟᱠᱟᱱᱟ, ᱯᱩᱨᱟᱹ ᱪᱩᱴᱟᱹ ᱪᱟᱵᱟ ᱟᱠᱟᱱᱟ, ᱮᱛᱚ ᱰᱤᱥᱴᱟᱵ ᱵᱩᱡᱷᱟᱹᱜ ᱠᱟᱱᱟ᱾ ᱮᱭ ᱠᱟᱨᱚᱱ ᱛᱮᱜᱮ ᱟᱫᱚ ᱢᱟᱱᱮ ᱪᱮᱫ ᱯᱮ ᱞᱟᱹᱭᱟ, ᱢᱟᱱᱮ ᱮᱱᱟᱨᱡᱤ ᱵᱟᱝ ᱦᱩᱭᱩᱜ ᱠᱟᱱᱟ ᱵᱞᱚᱜ ᱠᱚᱨᱟᱣ ᱨᱮᱱᱟᱜ, ᱵᱟᱝ ᱛᱟᱦᱮᱸ ᱞᱮᱠᱷᱟᱱ ᱡᱩᱛ ᱵᱟᱝ ᱵᱩᱡᱷᱟᱹᱜᱼᱟ, ᱦᱮᱸ ᱥᱮ᱾ ᱟᱫᱚ ᱮᱭ ᱠᱟᱨᱚᱱ ᱛᱮᱜᱮ ᱟᱫᱚ ᱵᱟᱹᱦᱩ ᱜᱮ ᱵᱮᱱᱟᱣ ᱫᱟᱭ, ᱟᱡ ᱠᱤᱨᱤᱧ ᱮᱢ ᱠᱟᱫᱮ ᱞᱤᱫᱤᱧᱟ᱾ ᱦᱳᱭ, ᱤᱧ ᱦᱚᱸ ᱢᱟᱸᱫᱟ ᱡᱚᱴᱟᱣ ᱠᱟᱫᱤᱧᱟ᱾ ᱢᱟᱫᱟ ᱫᱚ ᱡᱚᱴᱟᱣ ᱜᱮ ᱡᱚᱛᱚ᱾ ᱟᱞᱮ ᱡᱚᱛᱚ ᱦᱚᱲ ᱜᱮ ᱢᱤᱫ ᱥᱟᱶᱛᱮ ᱢᱟᱫᱟ ᱠᱚ ᱡᱚᱴᱟᱣ ᱟᱠᱟᱫ ᱞᱮᱭᱟ᱾ ᱤᱧ ᱯᱨᱚᱛᱷᱚᱢ, ᱛᱟᱨᱯᱚᱨᱮ ᱤᱧᱟᱹᱜ ᱪᱟᱵᱟ ᱟᱠᱟᱱ ᱛᱤᱧᱟᱹ ᱦᱟᱞᱠᱟ, ᱛᱟᱨᱯᱚᱨᱮ ᱟᱢ ᱫᱟᱫᱟ ᱟᱨ ᱵᱮᱴᱟ ᱦᱚᱸ ᱦᱟᱞᱠᱟ ᱦᱟᱞᱠᱟ ᱢᱮᱱᱟᱜ ᱛᱟᱭᱟ, ᱠᱷᱩᱜ ᱵᱟᱲᱟᱭᱮᱫᱟᱭ᱾ ᱟᱨ ᱱᱚᱣᱟ ᱵᱷᱤᱰᱤᱭᱳ ᱵᱮᱱᱟᱣ ᱠᱟᱛᱮ ᱚᱠᱟ ᱞᱮᱠᱟ ᱯᱮ ᱵᱩᱡᱷᱟᱹᱣ ᱮᱫᱟ, ᱱᱤᱥᱪᱚᱭ ᱠᱚᱢᱮᱱᱴ ᱯᱮ ᱟᱨ ᱞᱟᱭᱤᱠ ᱯᱮ᱾ ᱟᱨ ᱡᱟᱛᱮ ᱱᱟᱯᱟᱭ ᱱᱟᱯᱟᱭ ᱵᱷᱤᱰᱤᱭᱳ ᱞᱤᱧ ᱵᱮᱱᱟᱣ ᱫᱟᱲᱮᱭᱟᱜ ᱢᱟ, ᱚᱱᱟ ᱞᱟᱹᱜᱤᱫ ᱠᱟᱹᱴᱤᱡ ᱥᱟᱯᱳᱨᱴ ᱮᱢᱟᱞᱤᱧ ᱯᱮ᱾ ᱦᱳᱭ, ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ᱾ ᱡᱚᱦᱟᱨ᱾